ᱟᱭᱳ ᱨᱤᱢᱤᱞ ᱠᱚ ᱠᱚᱭᱚᱜ ᱵᱟᱲᱟᱭᱮᱫᱼᱟ, ᱫᱟᱜ ᱦᱤᱡᱩᱜᱼᱟ ᱥᱮ ᱵᱟᱝ ᱛᱮᱦᱮᱧ᱾ ᱡᱚᱞᱫᱤ᱾ ᱟᱨ ᱤᱧ ᱱᱚᱰᱮ ᱮᱠᱥᱟᱨᱥᱟᱭᱤᱡᱽ ᱞᱟᱹᱜᱤᱫ ᱦᱮᱡ ᱟᱠᱟᱱᱟ, ᱟᱨ ᱵᱟᱹᱵᱩ ᱤᱧᱟᱹᱜ ᱯᱤᱪᱷᱮ ᱯᱤᱪᱷᱮ ᱦᱮᱡ ᱮᱱᱟ, ᱵᱮᱨᱮᱫ ᱛᱚᱨᱟ ᱯᱟᱱᱛᱮ ᱯᱟᱱᱛᱮ ᱛᱮ ᱢᱮᱱᱟ ᱚᱠᱟᱭᱮᱱᱟ ᱵᱚᱞᱮ᱾ ᱟᱪᱪᱷᱟ, ᱡᱚᱵ ᱞᱟᱜᱟ ᱥᱮᱛᱟᱜ ᱥᱮᱛᱟᱜ ᱨᱮ ᱵᱮᱨᱮᱫ ᱜᱚᱫ ᱮᱱᱟ ᱵᱮᱥ᱾ ᱱᱤᱛᱚᱜ ᱢᱟ ᱨᱤᱧ ᱨᱩᱴᱤ ᱟᱹᱣᱨᱤ ᱛᱮᱭᱟᱨ, ᱱᱤᱛᱚᱜ ᱯᱮᱱᱮ ᱪᱟᱞᱟᱜ ᱤᱧ ᱩᱥᱠᱮ ᱵᱟᱫ ᱱᱤᱛᱚᱜ ᱛᱮᱭᱟᱨᱤᱧ ᱨᱩᱴᱤ, ᱟᱹᱣᱨᱤ ᱛᱮᱭᱟᱨᱟᱹᱧ ᱱᱤᱛᱚᱜ᱾ ᱥᱮ ᱮᱱᱠᱷᱟᱱ ᱱᱤᱛᱚᱜ ᱨᱩᱴᱤ ᱵᱮᱱᱟᱣ, ᱠᱤᱪᱷᱩ ᱮᱠᱥᱟᱨᱥᱟᱭᱤᱡᱽ ᱠᱚᱨᱮ ᱵᱮᱥ ᱵᱟᱝ ᱵᱩᱡᱷᱟᱹᱜᱼᱟ ᱦᱚᱲᱢᱚ ᱠᱚ᱾ ᱛᱚ ᱫᱤᱱ ᱵᱷᱳᱨ ᱥᱮᱛᱟᱜ ᱠᱷᱚᱱᱟᱜ ᱵᱮᱨᱮᱫ ᱛᱚᱨᱟ ᱞᱚᱞᱚ ᱞᱚᱞᱚ ᱦᱚᱭ ᱨᱮ ᱢᱚᱛᱞᱚᱵ ᱛᱤᱸᱜᱩ ᱤᱥᱤᱱ ᱵᱟᱲᱟ ᱠᱚᱨᱟᱣ ᱦᱩᱭᱩᱜᱼᱟ ᱵᱮᱨᱮᱫ ᱛᱚᱨᱟ᱾ ᱠᱟᱨᱚᱱ ᱠᱟᱹᱴᱤᱡ ᱵᱟᱦᱨᱮ ᱨᱮᱱᱟᱜ ᱦᱟᱣᱟ ᱟᱹᱰᱤ ᱪᱮᱦᱨᱟ ᱵᱩᱡᱷᱟᱹᱜᱼᱟ ᱱᱤᱛᱚᱜ, ᱦᱮᱸ ᱥᱮ᱾ ᱛᱚ ᱚᱱᱟ ᱞᱟᱹᱜᱤᱫ ᱱᱤᱛᱚᱜ ᱠᱟᱹᱴᱤᱡ ᱠᱚᱢ ᱥᱮ ᱠᱚᱢ ᱛᱤᱱᱟᱹᱜ 15-20 ᱢᱤᱱᱤᱴ ᱱᱚᱰᱮ ᱮᱠᱥᱟᱨᱥᱟᱭᱤᱡᱽ ᱠᱚᱨᱟᱣ ᱠᱷᱟᱱ ᱵᱮᱥ ᱵᱩᱡᱷᱟᱹᱜᱼᱟ ᱦᱚᱲᱢᱚ ᱠᱚ᱾ ᱟᱨ ᱱᱚᱰᱮ ᱵᱟᱦᱨᱮ ᱨᱮᱱᱟᱜ ᱦᱟᱣᱟ ᱨᱮ ᱟᱨ ᱢᱚᱛᱞᱚᱵ ᱥᱮᱸᱜᱮᱞ ᱥᱩᱨ ᱟᱨ ᱯᱷᱮᱱ ᱦᱟᱣᱟ ᱨᱮ ᱵᱚᱦᱩᱛ ᱚᱱᱛᱚᱨ ᱜᱮ ᱢᱮᱱᱟᱜᱼᱟ᱾ ᱛᱚ ᱚᱱᱟ ᱞᱟᱹᱜᱤᱫ ᱱᱚᱰᱮᱱ ᱦᱟᱣᱟ ᱟᱹᱰᱤ ᱪᱮᱦᱨᱟ ᱵᱩᱡᱷᱟᱹᱜᱼᱟ, ᱵᱟᱦᱨᱮ ᱨᱮᱱᱟᱜ ᱦᱟᱣᱟ᱾ ᱟᱨ ᱥᱮᱛᱟᱜ ᱥᱮᱛᱟᱜ ᱧᱮᱞ ᱨᱮ ᱵᱷᱤᱭᱩ ᱠᱚ ᱛᱤᱱᱟᱹᱜ ᱪᱮᱦᱨᱟ ᱧᱮᱞᱚᱜᱼᱟ ᱥᱮᱛᱟᱜ ᱥᱮᱛᱟᱜ᱾ ᱤᱧ ᱟᱹᱰᱤ ᱵᱮᱥ ᱵᱩᱡᱷᱟᱹᱣ ᱱᱚᱜᱼᱚᱭ ᱪᱟᱸᱫᱚ ᱠᱚ ᱛᱤᱱᱟᱹᱜ ᱪᱮᱦᱨᱟ, ᱥᱚᱨᱤ, ᱪᱮᱬᱮ ᱠᱚ ᱟᱹᱰᱤ ᱪᱮᱦᱨᱟ ᱱᱚᱰᱮ ᱩᱰᱟᱹᱣ ᱵᱟᱲᱟᱜ ᱟᱠᱚ᱾ ᱟᱨ ᱱᱩᱭ ᱦᱮᱡ ᱮᱱᱟ, ᱪᱚᱞᱚ ᱛᱚᱵᱮ ᱡᱚᱢ ᱞᱟᱜᱟᱱ ᱦᱚᱨᱚᱵᱚᱨᱚ ᱠᱟᱱᱟᱭ᱾ ᱯᱤᱴᱷᱟᱹ ᱵᱮᱱᱟᱣ ᱞᱟᱹᱜᱤᱫ ᱱᱤᱛᱚᱜ, ᱨᱩᱴᱤ ᱵᱮᱱᱟᱣ ᱞᱟᱹᱜᱤᱫ᱾ ᱨᱩᱴᱤ, ᱪᱚᱞᱚ᱾ ᱛᱟᱨᱟ ᱵᱟᱹᱵᱩ ᱟᱨ ᱟᱹᱞᱤᱧ ᱮᱠᱥᱟᱨᱥᱟᱭᱤᱡᱽ ᱠᱚᱨᱟᱣᱮᱫᱼᱟ ᱞᱤᱧ᱾ ᱵᱟᱹᱵᱩ ᱥᱟᱞᱟᱜ ᱮᱠᱥᱟᱨᱥᱟᱭᱤᱡᱽ ᱠᱚᱨᱟᱣᱮᱫᱼᱟ ᱞᱤᱧ᱾ ᱚᱠᱟᱭᱮᱱᱟ? ᱚᱠᱟᱭᱮᱱᱟ ᱵᱟᱹᱵᱩ ᱥᱟᱞᱟᱜ ᱮᱠᱥᱟᱨᱥᱟᱭᱤᱡᱽ? ᱟᱨ ᱪᱮᱬᱮ ᱠᱚᱫᱚ ᱩᱱᱟᱹᱜ ᱱᱤᱛᱚᱜ ᱵᱟᱠᱚ ᱩᱰᱟᱹᱣ ᱠᱟᱱᱟ᱾ ᱱᱩᱭ ᱛᱟᱨ ᱢᱤᱫᱴᱤᱡ ᱪᱮᱬᱮ ᱦᱟᱹᱱᱤ ᱦᱟᱹᱱᱤ ᱩᱰᱟᱹᱣ ᱮᱱᱟᱭ, ᱵᱟᱭ ᱧᱮᱞᱚᱜ ᱠᱟᱱᱟ᱾ ᱟᱨ ᱟᱹᱞᱤᱧ ᱱᱤᱛᱚᱜ ᱮᱠᱥᱟᱨᱥᱟᱭᱤᱡᱽ ᱠᱚᱨᱟᱣ ᱠᱟᱱᱟᱞᱤᱧ, ᱦᱮᱸ ᱥᱮ᱾ ᱦᱮᱡ ᱟᱠᱟᱱ ᱱᱩᱭ ᱠᱟᱹᱴᱤᱡ ᱮᱠᱥᱟᱨᱥᱟᱭᱤᱡᱽ ᱠᱚᱨᱟᱣ ᱦᱚᱪᱚᱭᱤᱧ᱾ ᱛᱟᱨ ᱟᱹᱰᱤ ᱵᱮᱨᱮᱫ ᱟᱠᱟᱱᱟᱭ᱾ ᱤᱧ ᱨᱩᱴᱤ ᱟᱹᱣᱨᱤ ᱵᱮᱱᱟᱣ ᱨᱮᱜᱮ ᱵᱮᱨᱮᱫ ᱜᱚᱫ ᱟᱠᱟᱱᱟᱭ᱾ ᱟᱨ ᱱᱩᱭ ᱛᱟᱨᱟ ᱦᱟᱹᱱᱤ ᱪᱮᱬᱮ ᱦᱟᱹᱱᱤ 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 ᱵᱟᱝ ᱧᱮᱞᱚᱜ ᱠᱟᱱᱟ᱾ ᱵᱟᱝ ᱠᱚ ᱩᱰᱟᱹᱣ ᱵᱟᱲᱟᱜ ᱠᱟᱱ ᱜᱮᱭᱟ ᱠᱚ ᱪᱮᱬᱮ ᱠᱚ᱾ ᱪᱮᱬᱮ, ᱪᱮᱬᱮ ᱠᱚ, ᱪᱮᱬᱮ᱾ ᱟᱨ ᱟᱹᱰᱤ ᱪᱮᱦᱨᱟ ᱵᱩᱡᱷᱟᱹᱜᱼᱟ, ᱴᱷᱟᱱᱰᱟ ᱴᱷᱟᱱᱰᱟ, ᱨᱮᱭᱟᱲ ᱨᱮᱭᱟᱲ᱾ ᱩᱱᱟᱹᱜ ᱡᱳᱨᱮ ᱢᱟ ᱩᱱᱤ ᱛᱷᱚᱲᱤ ᱧᱮᱞᱚᱜᱼᱟᱭ, ᱵᱟᱝ ᱧᱮᱞᱚᱜ ᱠᱟᱱᱟ ᱠᱚ᱾ ᱪᱤᱠᱟᱹᱭᱟᱢ ᱚᱸᱰᱮ? ᱪᱮᱫ ᱥᱟᱵ ᱠᱟᱹᱫᱤᱧᱟ᱾ ᱵᱟᱦᱟ ᱠᱚ ᱛᱤᱭᱳᱜ ᱟᱠᱟᱫᱼᱟ᱾ ᱟᱨ ᱱᱚᱜᱼᱚᱭ ᱱᱚᱣᱟ ᱫᱩᱨᱜᱟᱹ ᱵᱟᱦᱟ ᱠᱚ ᱫᱚᱢᱮ ᱥᱚᱠᱛᱚ ᱵᱟᱦᱟ ᱠᱟᱜᱼᱟ᱾ ᱱᱚᱰᱮ ᱜᱮ ᱛᱤᱱᱟᱹᱜ ᱠᱤᱪᱷᱩ ᱟᱭᱳ ᱨᱚᱦᱚᱭ ᱟᱠᱟᱫ, ᱜᱷᱟᱸᱜᱽᱨᱟ, ᱵᱟᱦᱟ ᱫᱟᱨᱮ᱾ ᱡᱚᱢ ᱡᱚᱠᱷᱚᱱ ᱯᱚᱪᱚᱨ ᱯᱚᱪᱚᱨ ᱜᱟᱞᱢᱟᱨᱟᱜᱼᱟᱭ᱾ सुबह का नाश्ता शुरुआत ᱠᱮᱜᱼᱟᱭ ᱵᱟᱹᱵᱩ᱾ ᱱᱩᱭ ᱫᱚ ᱟᱬᱜᱟᱛ ᱨᱮᱜᱮ ᱡᱚᱢᱟᱭ, ᱟᱨ ᱫᱤᱫᱤ ᱫᱚ ᱮᱱᱟᱱ ᱨᱮ ᱡᱚᱢ ᱠᱟᱛᱮ ᱡᱚᱢ ᱠᱮᱜᱼᱟᱭ᱾ ᱯᱚᱨᱮᱛᱮ ᱠᱷᱟᱱᱟ᱾ ᱟᱨ ᱱᱚᱜᱼᱚᱭ ᱵᱟᱹᱵᱩ ᱚᱫᱟ ᱪᱟᱵᱟ ᱟᱠᱟᱱᱟ, ᱫᱤᱱ ᱵᱷᱳᱨ ᱛᱤᱱᱟᱹᱜ ᱴᱷᱚ ᱞᱩᱜᱽᱲᱤ ᱵᱚᱫᱚᱞᱮ ᱦᱩᱭᱩᱜᱼᱟ᱾ ᱟᱨ ᱤᱧ ᱱᱚᱜᱼᱚᱭ ᱫᱟᱠᱟ ᱡᱚᱢ ᱥᱴᱟᱨᱴ ᱠᱮᱜᱼᱟᱹᱧ᱾ ᱟᱨ ᱛᱮᱦᱮᱧ ᱟᱹᱰᱤ ᱥᱤᱵᱤᱞ ᱥᱤᱵᱤᱞ ᱩᱛᱩ ᱟᱠᱟᱫ ᱞᱮ᱾ ᱱᱚᱜᱼᱚᱭ ᱱᱚᱛᱮ ᱨᱮ ᱢᱮᱱᱟᱜᱼᱟ ᱟᱲᱟᱜ ᱩᱛᱩ, ᱠᱟᱹᱣᱨᱟᱹ ᱟᱲᱟᱜ, ᱟᱨ ᱱᱚᱛᱮ ᱨᱮ ᱢᱩᱞᱤ, ᱟᱨ ᱱᱚᱛᱮ ᱨᱮ ᱟᱹᱞᱩ ᱥᱚᱵᱽᱡᱤ ᱟᱨ ᱫᱟᱹᱞᱤ᱾ ᱟᱨ ᱵᱟᱵᱟ ᱢᱟ 3:30 ᱵᱟᱡᱮ ᱡᱚᱢᱟᱭ᱾ ᱮᱭ! ᱚᱠᱟᱨᱮᱵᱤᱱ ᱫᱮᱡ ᱟᱠᱟᱱᱟ? ᱟᱢ ᱧᱮᱞᱛᱮ ᱟᱡ ᱦᱚᱸ ᱫᱮᱡᱚᱜ ᱥᱟᱱᱟᱭᱟ᱾ ᱩᱱᱠᱤᱱ ᱚᱠᱟ ᱨᱮᱠᱤᱱ ᱫᱮᱡ ᱟᱠᱟᱱᱟ? मम्मी को दिखा रही है क्या? ᱚᱸᱰᱮ ᱵᱤᱱ ᱫᱮᱡ ᱟᱠᱟᱱᱟ᱾ ᱫᱟᱢᱟ ᱜᱮ ᱛᱚ ᱵᱷᱤᱰᱤᱭᱳ ᱠᱚᱞ ᱟᱠᱟᱫᱼᱟᱭ᱾ ᱧᱮᱞᱮᱫ ᱵᱤᱱᱟᱭ᱾ ᱧᱮᱞᱮᱫ ᱵᱤᱱᱟ? ᱨᱟᱱᱮ ᱯᱩᱸᱰᱮ ᱠᱟᱹᱥᱤ ᱵᱟᱭ ᱧᱮᱞᱚᱜ ᱠᱟᱱᱟ᱾ ᱟᱹᱰᱤ ᱪᱮᱦᱨᱟ, ᱟᱹᱰᱤ ᱩᱥᱩᱞ ᱜᱮ ᱞᱮᱠᱤᱱ᱾ ᱟᱭᱳ ᱨᱤᱢᱤᱞ ᱠᱚ ᱠᱚᱭᱚᱜ ᱵᱟᱲᱟᱭᱮᱫᱼᱟ, ᱛᱮᱦᱮᱧ ᱫᱟᱜ ᱦᱤᱡᱩᱜᱼᱟ ᱥᱮ ᱵᱟᱝ᱾ ᱛᱮᱦᱮᱧ ᱫᱚ ᱛᱟᱦᱮᱸ ᱤᱧ ᱜᱤᱛᱤᱡ ᱧᱚᱜ ᱞᱮᱱᱟ, ᱪᱤᱠᱟᱹᱛᱮ ᱥᱮ ᱧᱤᱫᱟᱹ ᱵᱮᱥ ᱴᱷᱤᱠ ᱡᱟᱹᱯᱤᱫ ᱵᱟᱝ ᱦᱤᱡᱩᱜ ᱠᱟᱱᱟ ᱛᱟᱦᱮᱸᱫ᱾ ᱟᱨ ᱪᱤᱠᱟᱹᱛᱮ ᱮᱠᱪᱩᱭᱮᱞᱤ ᱪᱤᱠᱟᱹᱭᱮᱱᱟ ᱥᱮ, ᱫᱚᱢᱮ ᱱᱤᱭᱟᱹ ᱵᱟᱨᱥᱤᱧ ᱜᱟᱱ ᱦᱩᱭᱩᱜ ᱠᱟᱱᱟ, ᱫᱚᱢᱮ ᱯᱟᱣᱟᱨ ᱠᱟᱴ ᱮᱜᱼᱟᱭ, ᱚᱱᱟ ᱫᱚ ᱵᱮᱥ ᱴᱷᱤᱠ ᱡᱟᱹᱯᱤᱫ ᱵᱟᱝ ᱦᱤᱡᱩᱜᱼᱟ, ᱫᱚᱢᱮ ᱜᱚᱨᱚᱢ ᱠᱟᱱᱟ᱾ ᱠᱟᱹᱴᱤᱡ ᱜᱤᱛᱤᱡ ᱧᱚᱜ, ᱜᱤᱛᱤᱡ ᱧᱚᱜ ᱫᱚ ᱡᱟᱹᱯᱤᱫ ᱫᱚ ᱵᱟᱹᱧ ᱡᱟᱹᱯᱤᱫ ᱞᱮᱫᱼᱟ ᱥᱮ, ᱛᱟᱨᱟᱥᱤᱧ ᱠᱚᱫᱚ ᱵᱟᱹᱧ ᱜᱤᱛᱤᱡ ᱵᱟᱲᱟᱜᱼᱟ ᱥᱮ, ᱚᱱᱠᱟ ᱵᱮᱥ ᱵᱟᱝ ᱵᱩᱡᱷᱟᱹᱣ ᱠᱷᱟᱱ ᱜᱤᱛᱤᱡ ᱵᱟᱲᱟᱜᱼᱟ, ᱵᱟᱠᱷᱟᱱ ᱫᱚ ᱫᱤᱱ ᱵᱷᱳᱨ ᱞᱟᱲᱟᱣ ᱟᱠᱟᱫ ᱛᱟᱦᱮᱱᱟ ᱯᱩᱴᱩᱨ ᱯᱩᱴᱩᱨ᱾ ᱟᱨ ᱱᱚᱜᱼᱚᱭ ᱵᱟᱹᱵᱩ ᱱᱚᱛᱮ ᱨᱮ ᱵᱮᱨᱮᱫ ᱮᱱᱟᱭ, ᱞᱩᱜᱽᱲᱤ ᱠᱚ ᱟᱹᱜᱩ ᱟᱠᱟᱫ ᱟᱭ, ᱟᱹᱜᱩ ᱠᱮᱫ ᱛᱮᱦᱮᱧ ᱫᱚ ᱚᱱᱟ ᱠᱚ ᱥᱟᱢᱴᱟᱣ ᱦᱩᱭᱩᱜᱼᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ, ᱦᱟᱞᱠᱟ ᱯᱷᱩᱞᱠᱟ᱾ ᱟᱨ ᱛᱚ ᱪᱮᱫ ᱪᱤᱠᱟᱹᱭᱟᱹᱧ, ᱴᱟᱭᱤᱢ ᱦᱩᱭ ᱡᱟᱣᱨᱟᱜ ᱠᱟᱱᱟ᱾ ᱥᱳ ᱵᱷᱤᱰᱤᱭᱳ ᱠᱚ ᱛᱮᱦᱮᱧ ᱫᱚ ᱵᱟᱹᱧ ᱮᱰᱤᱴ ᱟᱠᱟᱫᱼᱟ, ᱟᱹᱭᱩᱵ ᱤᱧ ᱮᱰᱤᱴᱤᱝᱟ, ᱥᱮᱛᱟᱜ ᱥᱚᱢᱚᱭ ᱵᱟᱹᱧ ᱥᱚᱢᱚᱭ ᱞᱮᱱᱟ᱾ ᱟᱨ ᱟᱹᱭᱩᱵ ᱵᱟᱹᱧ ᱠᱚᱨᱟᱣ ᱫᱟᱲᱮᱭᱟᱜᱼᱟ ᱥᱮ, ᱜᱟᱯᱟ ᱥᱮᱛᱟᱜ ᱪᱤᱠᱟᱹᱛᱮ ᱟᱸᱜᱟ ᱛᱮᱜᱮᱧ ᱵᱮᱨᱮᱫ ᱠᱟᱱᱟ, ᱚᱱᱟ ᱞᱟᱹᱜᱤᱫ ᱥᱮᱛᱟᱜ ᱵᱮᱲᱟ ᱦᱟᱱᱮ ᱯᱩᱨᱟᱹ ᱠᱚᱢᱯᱞᱤᱴ ᱟᱹᱧ᱾ ᱛᱮᱦᱮᱧ ᱧᱤᱫᱟᱹ ᱦᱚᱸ ᱵᱟᱹᱧ ᱠᱚᱢᱯᱞᱤᱴ ᱫᱟᱲᱮᱭᱟᱜᱼᱟ᱾ ᱪᱤᱠᱟᱹᱭᱟᱢ, ᱦᱟᱱᱟ ᱱᱚᱣᱟ ᱠᱟᱹᱢᱤ ᱛᱟᱦᱮᱱ ᱜᱮᱭᱟ᱾